ᱢᱟᱭᱟᱢ ᱩᱰᱩᱠᱚᱜ ᱠᱟᱱ ᱛᱟᱭᱟ ᱫᱤᱫᱤᱭᱟᱜ, ᱠᱟᱱ ᱛᱟᱭᱟ ᱫᱤᱫᱤᱭᱟᱜ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱱᱤᱭᱩ ᱡᱟᱨᱯᱟ ᱚᱯᱮᱨᱟ ᱤᱫᱤ ᱠᱟᱛᱮ, ᱡᱟᱦᱟᱸ ᱫᱚ ᱟᱭᱢᱟ ᱦᱚᱲ ᱜᱮᱵᱚᱱ ᱵᱟᱲᱟᱭ ᱜᱮᱭᱟ ᱡᱮ ᱱᱤᱭᱩ ᱡᱟᱨᱯᱟ ᱚᱯᱮᱨᱟ ᱵᱚᱱᱫ ᱮᱱᱟ, ᱪᱮᱫ ᱠᱷᱟᱹᱛᱤᱨ ᱢᱤᱫᱴᱟᱝ ᱮᱠᱥᱤᱰᱮᱱᱴ ᱦᱩᱭ ᱞᱮᱱ ᱛᱟᱦᱮᱸᱱᱟ᱾ ᱛᱚ ᱚᱱᱟ ᱨᱤᱱᱤᱡ ᱴᱤᱢ ᱢᱮᱢᱵᱟᱨ ᱜᱮ ᱢᱤᱫᱴᱮᱱ ᱵᱷᱤᱰᱤᱭᱳ ᱠᱤᱱ ᱛᱮᱭᱟᱨ ᱞᱮᱫ ᱛᱟᱦᱮᱸᱱᱟ, ᱡᱟᱦᱟᱸ ᱫᱚ ᱪᱮᱫᱟᱜ ᱮᱠᱥᱤᱰᱮᱱᱴ ᱮᱱᱟ, ᱪᱮᱫ ᱵᱮᱯᱟᱨ, ᱚᱱᱟ ᱠᱚ ᱤᱫᱤ ᱠᱟᱛᱮ᱾ ᱛᱚ ᱚᱱᱟ ᱠᱚ ᱤᱫᱤ ᱠᱟᱛᱮ ᱜᱮ ᱟᱭᱢᱟ ᱦᱚᱲ ᱠᱚ ᱠᱚᱢᱮᱱᱴ ᱮᱫ ᱛᱟᱦᱮᱸᱫ ᱡᱮ ᱨᱤᱭᱮᱞ ᱵᱷᱤᱰᱤᱭᱳ ᱨᱮ ᱫᱮᱠᱷᱟᱣ ᱢᱮ, ᱡᱟᱦᱟᱸ ᱫᱚ ᱮᱠᱥᱤᱰᱮᱱᱴ ᱵᱷᱤᱰᱤᱭᱳ᱾ ᱛᱚ ᱚᱱᱟ ᱠᱚᱜᱮ ᱫᱮᱠᱷᱟᱣ ᱠᱮᱫᱟᱭ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱠᱟᱱ ᱛᱟᱭᱟ ᱫᱤᱫᱤᱭᱟᱜ᱾ ᱥᱟᱵᱚ ᱢᱮ ᱡᱳᱨ᱾ ᱤᱧ ᱫᱷᱤᱨᱤ ᱮᱢᱮ ᱢᱤᱛᱟᱹᱧ ᱠᱟᱱᱟ᱾ ᱢᱟᱲᱟᱝ ᱛᱮᱞᱤᱧ ᱛᱟᱲᱟᱢ ᱟᱠᱟᱱᱟ, ᱱᱚᱵᱤᱱ ᱥᱟᱨ ᱥᱟᱞᱟᱜ ᱢᱮᱛᱟᱞᱤᱧ ᱠᱟᱱᱟ, "ᱢᱟᱲᱟᱝ ᱠᱚᱜ ᱵᱤᱱ᱾" ᱢᱟᱲᱟᱝ ᱛᱮᱞᱤᱧ ᱛᱟᱲᱟᱢ ᱟᱠᱟᱱ, ᱢᱮᱱᱟ, "ᱯᱟᱛᱷᱟᱨ ᱫᱮ ᱦᱩᱨᱤ ᱠᱮᱜᱼᱟ, ᱯᱟᱛᱷᱟᱨ ᱫᱮ, ᱯᱟᱛᱷᱟᱨ ᱫᱮ", ᱵᱩᱡᱷᱟᱹᱣ ᱠᱮᱜᱼᱟᱹᱧ ᱵᱨᱮᱠ ᱵᱟᱭ ᱥᱟᱵᱮᱜᱼᱟ, ᱦᱮᱸ ᱞᱟᱜᱮ᱾ ᱱᱤᱝᱠᱟᱹᱱᱟᱜ ᱢᱤᱫᱴᱟᱝ ᱱᱚᱝᱠᱟᱧ ᱪᱟᱯᱟᱫ ᱞᱮᱜᱼᱟ, ᱚᱱᱟ ᱵᱟᱭ ᱤᱭᱟᱹ ᱞᱮᱱᱟ, ᱯᱩᱨᱟᱹ ᱜᱮ ᱯᱟᱨᱚᱢ, ᱤᱧ ᱦᱚᱸᱧ ᱞᱮᱸᱡᱮᱫ ᱮᱱᱟ ᱥᱮ, ᱱᱚᱝᱠᱟᱧ ᱤᱭᱟᱹ ᱞᱮᱫᱟ, ᱥᱟᱵ ᱮᱱᱟ, ᱵᱩᱡᱷᱟᱹᱣ? ᱚᱠᱟ ᱴᱷᱮᱱ ᱫᱷᱤᱨᱤᱢ ᱧᱟᱢᱟ, ᱫᱷᱤᱨᱤ ᱜᱮ ᱧᱟᱢ ᱫᱚ᱾ ᱵᱨᱮᱠ ᱯᱷᱮᱞᱚᱜ ᱠᱷᱟᱱ ᱢᱟ ᱟᱫᱚ ᱪᱤᱠᱟᱹᱭᱟᱢ? ᱢᱟᱱᱮ, ᱤᱧ ᱢᱮᱱᱮᱫ ᱟᱹᱧ, ᱥᱞᱳ ᱧᱚᱜ ᱜᱮᱭᱟ ᱱᱟᱥᱮᱱᱟᱜ, ᱵᱟᱝᱠᱷᱟᱱ ᱫᱚ ᱚᱱᱟ ᱞᱮᱯᱷᱴ ᱥᱟᱭᱤᱰ ᱛᱮᱱᱟᱜ ᱢᱟᱲᱟᱝ ᱥᱮᱫ ᱨᱮ ᱤᱭᱟᱹᱭ ᱢᱮᱥᱮ, ᱡᱩᱜᱟᱱ ᱦᱚᱪᱚᱭ ᱢᱮ ᱚᱱᱟ ᱫᱟᱨᱮ ᱨᱮ᱾ ᱩᱱ ᱡᱚᱦᱚᱜ ᱵᱟᱭ ᱡᱩᱜᱟᱱ ᱞᱮᱜᱼᱟ᱾ ᱦᱮᱸ᱾ ᱧᱮᱞ ᱠᱮᱜ ᱟᱢ ᱵᱟᱭ ᱠᱟᱡᱮᱜᱼᱟ᱾ ᱟᱢ ᱥᱟᱢᱱᱟ ᱛᱮ ᱱᱟᱥᱮᱱᱟᱜ ᱡᱟᱦᱟᱸ ᱨᱮᱜᱮ ᱡᱩᱜᱟᱱ ᱦᱚᱪᱚᱭ ᱢᱮ᱾ ᱛᱚ ᱱᱤᱛ ᱡᱟᱦᱟᱸ ᱞᱮᱠᱟ ᱵᱚᱱ ᱵᱟᱲᱟᱭ ᱠᱮᱫᱟ ᱡᱮ ᱱᱤᱭᱩ ᱡᱟᱨᱯᱟ ᱚᱯᱮᱨᱟ ᱵᱚᱱᱫ ᱮᱱᱟ, ᱛᱚ ᱱᱚᱣᱟ ᱠᱚ ᱤᱫᱤ ᱠᱟᱛᱮ ᱜᱮ ᱱᱤᱭᱩ ᱡᱟᱨᱯᱟ ᱚᱯᱮᱨᱟ ᱨᱤᱱ ᱴᱤᱢ ᱠᱚ ᱟᱹᱰᱤ ᱡᱟᱹᱥᱛᱤ ᱫᱩᱠ ᱨᱮ ᱥᱮ ᱟᱹᱰᱤ ᱡᱟᱹᱥᱛᱤ ᱟᱱᱟᱴ ᱨᱮ ᱢᱮᱱᱟᱜ ᱠᱚᱣᱟ, ᱪᱮᱫᱟᱜ ᱥᱮ ᱟᱭᱢᱟ ᱜᱟᱱ ᱦᱚᱲ ᱠᱚᱜᱮ ᱥᱮ ᱟᱭᱢᱟ ᱜᱟᱱ ᱴᱤᱢ ᱢᱮᱢᱵᱟᱨ ᱠᱚᱜᱮ ᱱᱤᱭᱩ ᱡᱟᱨᱯᱟ ᱚᱯᱮᱨᱟ ᱪᱮᱛᱟᱱ ᱨᱮ ᱰᱤᱯᱮᱱᱰ ᱠᱚ ᱛᱟᱦᱮᱸ ᱠᱟᱱᱟ᱾ ᱛᱚ ᱱᱚᱣᱟ ᱠᱚ ᱤᱫᱤ ᱠᱟᱛᱮ ᱜᱮ ᱥᱟᱹᱜᱩᱱ ᱞᱚᱴᱟ ᱫᱟᱜ ᱯᱨᱚᱰᱟᱠᱥᱚᱱ ᱤᱭᱩᱴᱤᱭᱩᱵ ᱪᱮᱱᱮᱞ ᱛᱟᱹᱠᱤᱱ ᱱᱚᱣᱟᱴᱟᱜ ᱠᱤᱱ ᱢᱮᱱ ᱦᱚᱪᱚᱭᱮᱫᱟ᱾ ᱟᱨ ᱟᱞᱮ ᱢᱟ ᱟᱹᱰᱤ ᱫᱩᱠ ᱞᱮ ᱵᱩᱡᱷᱟᱹᱣᱮᱫ ᱜᱮᱭᱟ, ᱡᱟᱛᱨᱟ ᱯᱟᱹᱴᱤ ᱢᱟ ᱢᱩᱪᱟᱹᱫ ᱮᱱᱟ᱾ ᱟᱞᱮᱭᱟᱜ ᱢᱟ ᱚᱸᱰᱮ ᱜᱮ ᱛᱟᱞᱮ ᱤᱱᱠᱚᱢ ᱯᱚᱱᱛᱷᱟ ᱛᱟᱦᱮᱸ ᱫᱚ᱾ ᱟᱫᱚ ᱱᱤᱛᱚᱜ ᱫᱚ ᱪᱮᱫ ᱞᱮ ᱠᱟᱹᱢᱤᱭᱟ, ᱪᱮᱫ ᱵᱟᱞᱮ ᱠᱟᱹᱢᱤᱭᱟ, ᱚᱱᱟ ᱟᱹᱰᱤ ᱪᱤᱱᱛᱟᱹ ᱨᱮᱞᱮ ᱢᱮᱱᱟᱜ ᱞᱮᱭᱟ᱾ ᱦᱳᱭ, ᱢᱟᱱᱮ ᱦᱚᱨᱚᱵᱚᱨᱚ ᱜᱮ ᱵᱩᱡᱷᱟᱹᱜ ᱠᱟᱱᱟ, ᱡᱮᱦᱮᱛᱩ ᱦᱟᱸᱜ ᱚᱱᱟ ᱞᱟᱭᱤᱱ ᱨᱮᱵᱚᱱ ᱛᱟᱦᱮᱸ ᱠᱟᱱᱟ᱾ ᱟᱨ ᱱᱤᱛᱚᱜ ᱡᱮ ᱥᱚᱸᱜᱮ ᱥᱚᱸᱜᱮ ᱟᱯᱱᱟᱨ ᱫᱚ ᱠᱟᱹᱢᱤ ᱚᱠᱚᱭ ᱦᱚᱸ ᱵᱟᱝ, ᱟᱯᱱᱟᱨ ᱢᱟ ᱡᱟᱛᱨᱟ ᱨᱮᱢ ᱛᱟᱦᱮᱸ ᱠᱚᱜᱼᱟ ᱥᱮ᱾ ᱱᱤᱛᱚᱜ ᱛᱚ ᱱᱚᱣᱟ ᱠᱚ ᱤᱫᱤ ᱠᱟᱛᱮ ᱜᱮ ᱯᱚᱱᱰᱤᱛ ᱥᱚᱨᱮᱱ ᱥᱟᱱᱛᱟᱞᱤ ᱡᱟᱨᱯᱟ ᱤᱭᱩᱴᱤᱭᱩᱵ ᱪᱮᱱᱮᱞ ᱛᱟᱹᱠᱤᱱ ᱢᱤᱫ ᱵᱷᱤᱰᱤᱭᱳ ᱠᱤᱱ ᱟᱹᱜᱩ ᱠᱮᱫᱟ, ᱡᱟᱦᱟᱸ ᱨᱮᱫᱚ ᱠᱤᱱ ᱢᱮᱱ ᱠᱮᱫᱟ ᱡᱮ ᱛᱤᱱᱟᱹᱜ ᱜᱟᱱ ᱦᱚᱲᱟᱜ ᱱᱚᱣᱟ ᱠᱚ ᱤᱫᱤ ᱠᱟᱛᱮ ᱟᱱᱟᱴ ᱦᱩᱭᱩᱜ ᱠᱟᱱ ᱛᱟᱠᱚᱣᱟ ᱥᱮ ᱛᱤᱱᱟᱹᱜ ᱜᱟᱱ ᱴᱤᱢ ᱢᱮᱢᱵᱟᱨᱟᱜ ᱟᱱᱟᱴ ᱦᱩᱭᱩᱜ ᱠᱟᱱ ᱛᱟᱠᱚᱣᱟ, ᱪᱮᱫᱟᱜ ᱵᱚᱱᱫᱚ ᱦᱩᱭᱮᱱ ᱛᱟᱠᱚᱣᱟ, ᱚᱱᱟ ᱥᱟᱶᱛᱮ ᱟᱭᱢᱟ ᱜᱟᱱ ᱯᱚᱭᱮᱱᱴ ᱠᱤᱱ ᱠᱚᱵᱷᱟᱨ ᱠᱮᱫᱟ, ᱡᱟᱦᱟᱸ ᱨᱮᱫᱚ ᱱᱚᱣᱟᱴᱟᱜ ᱠᱤᱱ ᱢᱮᱱ ᱦᱚᱪᱚᱭᱮᱫᱟ᱾ ᱤᱫᱤ, ᱢᱟᱱᱮ ᱪᱮᱫ ᱠᱚ ᱚᱱᱠᱟ ᱯᱨᱚᱵᱞᱮᱢ ᱦᱩᱭᱩᱜ ᱠᱟᱱ ᱛᱮ ᱱᱚᱝᱠᱟ ᱚᱥᱩᱵᱤᱫᱷᱟ ᱦᱩᱭᱩᱜ? ᱱᱤᱭᱩ ᱡᱟᱨᱯᱟ ᱚᱯᱮᱨᱟ ᱢᱟ ᱦᱩᱱᱟᱹᱝ ᱮ ᱠᱞᱟᱥ ᱯᱟᱨᱴᱤ ᱠᱟᱱᱟ, ᱯᱩᱨᱟᱹ ᱨᱮᱯᱩᱴᱮᱰ ᱯᱟᱨᱴᱤ ᱠᱟᱱᱟ᱾ ᱛᱤᱥ ᱦᱚᱸ ᱱᱚᱝᱠᱟ ᱯᱨᱚᱵᱞᱮᱢ ᱫᱚ ᱛᱤᱥ ᱦᱚᱸ ᱵᱟᱭ ᱯᱷᱮᱥ ᱟᱠᱟᱫ ᱛᱟᱦᱮᱱ᱾ ᱢᱟᱱᱮ ᱩᱱᱟᱹᱜ ᱥᱮᱨᱢᱟ ᱱᱚᱜᱼᱚᱭ ᱡᱟᱛᱨᱟ ᱠᱮᱫ ᱜᱮᱭᱟ, ᱴᱷᱤᱠ ᱴᱷᱟᱠ ᱜᱮ ᱡᱚᱛᱚᱣᱟᱜ ᱜᱮ ᱪᱟᱹᱞᱩ ᱞᱮᱱᱟ᱾ ᱴᱟᱴᱠᱟ ᱜᱮ ᱱᱚᱜᱼᱚᱭ ᱪᱮᱫ ᱪᱚ ᱚᱱᱠᱟ ᱯᱟᱞᱮ ᱚᱥᱩᱵᱤᱫᱷᱟ ᱦᱩᱭ ᱜᱚᱫ ᱮᱱᱟ, ᱡᱟᱦᱟᱸ ᱪᱮ ᱟᱹᱰᱤ ᱦᱩᱰᱤᱧ ᱚᱥᱩᱵᱤᱫᱷᱟ ᱫᱚ ᱵᱟᱭ ᱦᱩᱭ ᱠᱚᱜᱼᱟ, ᱡᱟᱦᱟᱸ ᱪᱮ ᱟᱹᱰᱤ ᱥᱮᱬᱟ ᱚᱥᱩᱵᱤᱫᱷᱟ ᱜᱮ ᱦᱩᱭ ᱠᱚᱜᱼᱟ, ᱡᱟᱦᱟᱸ ᱠᱷᱟᱹᱛᱤᱨ ᱪᱮ ᱯᱟᱨᱴᱤ ᱵᱚᱱᱫ ᱞᱟᱹᱜᱤᱫ ᱠᱚ ᱵᱟᱫᱽᱫᱷᱚ ᱮᱱᱟ᱾ ᱛᱚ ᱚᱱᱟ ᱫᱚ ᱱᱤᱭᱩ ᱡᱟᱨᱯᱟ ᱨᱮᱭᱟᱜ ᱫᱚ ᱵᱟᱞᱟᱝ ᱞᱟᱹᱭᱟ᱾ ᱠᱟᱨᱚᱱ ᱫᱚ ᱱᱚᱣᱟ ᱠᱟᱱᱟ, ᱱᱚᱣᱟ ᱫᱚ ᱮᱠᱪᱩᱭᱮᱞᱤ ᱵᱤᱡᱽᱱᱮᱥ ᱠᱟᱱᱟ᱾ ᱵᱤᱡᱽᱱᱮᱥ ᱫᱚ ᱟᱵᱚ ᱥᱟᱱᱛᱟᱲᱟᱜ ᱢᱟᱭᱟᱝ ᱨᱮᱫᱚ ᱩᱱᱟᱹᱜ ᱫᱚ ᱵᱟᱹᱱᱩᱜ ᱟᱱᱟ᱾ ᱟᱵᱚ ᱫᱚ ᱦᱚᱲ ᱧᱮᱞ ᱛᱮᱵᱚ ᱢᱮᱱᱟ, "ᱦᱟᱹᱱᱤ ᱩᱱᱟᱹᱜ ᱯᱩᱭᱥᱟᱹ ᱠᱟᱢᱟᱭ, ᱦᱟᱹᱱᱤ ᱱᱤᱱᱟᱹᱜ ᱯᱩᱭᱥᱟᱹ ᱠᱟᱢᱟᱭ᱾" ᱡᱟᱦᱟᱸᱭ ᱪᱮ ᱟᱵᱚᱨᱮᱱ ᱢᱟᱹᱞᱤᱠ ᱫᱚ ᱰᱷᱚᱸᱰ ᱥᱟᱵ ᱱᱟᱦᱟᱜ ᱵᱟᱠᱚ ᱪᱮᱫ ᱟᱠᱟᱫ, ᱩᱱᱠᱩ ᱫᱚ ᱟᱭᱟᱝ ᱵᱤᱡᱽ ᱨᱮ ᱦᱟᱛ ᱠᱚ ᱞᱟᱜᱟᱭᱟ᱾ ᱚᱱᱟ ᱫᱚ ᱠᱳᱴᱤ ᱴᱟᱠᱟ ᱨᱮᱱᱟᱜ ᱵᱤᱡᱽᱱᱮᱥ ᱠᱟᱱᱟ ᱱᱚᱣᱟ ᱫᱚ᱾ ᱟᱨ ᱢᱤᱫ ᱡᱤᱱᱤᱥ ᱦᱩᱭᱩᱜ ᱠᱟᱱᱟ, ᱢᱟᱱᱮ ᱡᱮᱛᱮ ᱵᱮᱲᱮ ᱟᱨᱴᱤᱥᱴ ᱮᱢ ᱮᱜᱽᱨᱤᱢᱮᱱᱴ ᱮᱭᱟ, ᱩᱱ ᱡᱚᱠᱷᱚᱱ ᱚᱱᱟ ᱠᱟᱜᱚᱡᱽ ᱨᱮᱜᱮᱢ ᱚᱞᱮᱜᱼᱟ, ᱤᱱᱟᱹᱜ ᱧᱟᱢᱟ, ᱤᱱᱟᱹᱜ ᱧᱟᱢᱟ, ᱞᱟᱥᱴ ᱦᱚᱭᱛᱳ ᱵᱟᱢ ᱮᱢ ᱫᱟᱲᱮᱭᱟᱭ ᱠᱟᱱᱟ᱾ ᱵᱟᱢ ᱮᱢ ᱫᱟᱲᱮᱭᱟᱭ ᱠᱟᱱᱟ᱾ ᱟᱨᱴᱤᱥᱴ ᱦᱚᱸ ᱱᱤᱦᱟᱹᱛ ᱠᱚ ᱚᱥᱚᱱᱛᱩᱥᱴᱚᱜ ᱠᱟᱱ ᱜᱮᱭᱟ ᱠᱚ᱾ ᱟᱨ ᱵᱮᱯᱟᱨ ᱨᱮᱱᱟᱜ ᱫᱚ ᱦᱩᱭᱩᱜ ᱠᱟᱱᱟ ᱢᱟᱹᱞᱤᱠ ᱟᱨ ᱟᱨᱴᱤᱥᱴ, ᱱᱩᱠᱩ ᱢᱟᱱᱮ ᱢᱤᱫ ᱴᱷᱮᱱ ᱛᱟᱦᱮᱸ ᱠᱟᱛᱮ ᱮᱱᱟᱝ ᱵᱮᱯᱟᱨ ᱫᱚ ᱜᱟᱱᱚᱜᱼᱟ᱾ ᱦᱳᱭ, ᱦᱳᱭ᱾ ᱟᱨ ᱡᱚᱛᱚ ᱟᱨᱴᱤᱥᱴᱟᱜ ᱦᱚᱸ ᱤᱱᱟᱹᱜ ᱤᱭᱟᱹ ᱫᱚᱨᱠᱟᱨ ᱡᱮ ᱟᱞᱮᱭᱟᱜ ᱠᱳᱢᱯᱟᱱᱤ ᱚᱠᱟ ᱞᱮᱠᱟ ᱨᱮᱞᱮ ᱵᱟᱧᱪᱟᱣ ᱫᱟᱲᱮᱭᱟᱜᱼᱟ, ᱪᱮᱫ ᱞᱮᱠᱟ ᱨᱮ ᱵᱮᱥ ᱦᱩᱭᱩᱜᱼᱟ᱾ ᱟᱨ ᱢᱟᱹᱞᱤᱠᱟᱜ ᱦᱚᱸ ᱤᱱᱟᱹᱜ ᱫᱚᱨᱠᱟᱨ ᱡᱮ ᱚᱠᱟ ᱞᱮᱠᱟ ᱨᱮ ᱤᱧ ᱯᱚᱭᱥᱟᱧ ᱥᱮᱵᱟ, ᱪᱮ ᱡᱟᱦᱟᱸ ᱞᱮᱠᱟ ᱛᱮᱜᱮ ᱤᱧ ᱜᱤᱫᱽᱨᱟᱹᱧ ᱟᱹᱥᱩᱞ ᱠᱚᱜᱮᱭᱟ᱾ ᱴᱳᱴᱟᱞ ᱱᱤᱭᱟᱹ ᱫᱷᱟᱣ ᱡᱟᱦᱟᱸ ᱟᱸᱡᱚᱢᱮᱱᱟ, ᱟᱹᱰᱤ ᱫᱩᱠ ᱵᱩᱡᱷᱟᱹᱣ ᱮᱱᱟ, 70ᱴᱤ ᱯᱷᱮᱢᱤᱞᱤ ᱨᱮᱱ ᱢᱟᱱᱮ ᱟᱠᱚᱣᱟᱜ ᱤᱱᱠᱚᱢ ᱛᱟᱠᱚ ᱪᱟᱵᱟᱭᱮᱱᱟ᱾ ᱯᱩᱨᱟᱹ ᱪᱟᱵᱟᱭᱮᱱᱟ, 70ᱴᱤ ᱯᱷᱮᱢᱤᱞᱤ᱾ 70ᱴᱤ ᱯᱷᱮᱢᱤᱞᱤ ᱢᱟᱱᱮ᱾ ᱱᱚᱣᱟ ᱨᱮᱱᱟᱜ ᱟᱥᱟᱨ ᱛᱟᱠᱚ ᱯᱟᱲᱟᱜᱼᱟ ᱟᱠᱚᱣᱟᱜ ᱯᱷᱮᱢᱤᱞᱤ ᱪᱮᱛᱟᱱ ᱨᱮ᱾ ᱡᱮᱦᱮᱛᱩ ᱱᱩᱠᱩ ᱴᱳᱴᱟᱞ ᱯᱩᱭᱥᱟᱹ ᱦᱚᱸ ᱵᱟᱠᱚ ᱧᱟᱢ ᱪᱟᱵᱟ ᱟᱠᱟᱫ, ᱛᱟᱨᱟ ᱛᱟᱨᱟ ᱠᱚ ᱞᱟᱹᱭᱟ ᱟᱫᱷᱟ ᱯᱩᱭᱥᱟᱹ ᱦᱚᱸ ᱵᱟᱠᱚ ᱧᱟᱢ ᱪᱟᱵᱟ ᱟᱠᱟᱫ᱾ ᱮᱱᱠᱷᱟᱱ ᱱᱚᱣᱟ ᱫᱚ ᱱᱟᱦᱟᱜ ᱡᱟᱦᱟᱸ ᱛᱤᱱᱟᱹᱜ ᱜᱮ ᱡᱟᱛᱨᱟ ᱯᱟᱹᱴᱤ ᱢᱟᱹᱞᱤᱠ ᱢᱮᱱᱟᱜ ᱵᱚᱱ ᱟᱨ ᱵᱚ ᱵᱮᱨᱮᱫᱚᱜ ᱠᱟᱱᱟ, ᱡᱩᱫᱤ ᱡᱟᱛᱨᱟ ᱵᱟᱯᱮ ᱯᱩᱨᱟᱹᱣ ᱫᱟᱲᱮᱭᱟᱜᱼᱟ, ᱥᱤᱡᱤᱱ ᱵᱟᱯᱮ ᱯᱩᱨᱟᱹᱣ ᱫᱟᱲᱮᱭᱟᱜᱼᱟ, ᱤᱱᱟᱹᱠᱷᱟᱱ ᱟᱞᱚᱯᱮ ᱵᱮᱨᱮᱫᱟ᱾ ᱚᱱᱟ ᱴᱳᱴᱟᱞ ᱯᱷᱮᱢᱤᱞᱤ ᱪᱮᱛᱟᱱ ᱨᱮ ᱟᱥᱟᱨ ᱯᱟᱲᱟᱜᱼᱟ᱾ ᱟᱥᱟᱨ ᱯᱟᱲᱟᱜ ᱠᱟᱱᱟ᱾ ᱢᱟᱱᱮ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱵᱤᱨᱵᱟᱦᱟ ᱰᱤᱡᱤᱴᱟᱞ ᱱᱤᱭᱩᱡᱽ ᱛᱚᱨᱚᱯ ᱠᱷᱚᱱᱟᱜ, ᱡᱟᱦᱟᱸ ᱨᱮᱫᱚ ᱡᱟᱦᱟᱸᱭ ᱥᱟᱱᱛᱟᱲ ᱠᱚᱠᱚ ᱤᱥᱟᱹᱭ ᱠᱟᱱᱟ ᱩᱱᱠᱩ ᱠᱚ ᱮᱜᱮᱱᱥᱴ ᱛᱮ ᱢᱤᱫ ᱱᱤᱭᱩᱡᱽ ᱦᱮᱡ ᱟᱠᱟᱱᱟ, ᱡᱟᱦᱟᱸ ᱨᱮᱫᱚ ᱢᱤᱫ ᱜᱚᱝᱠᱮ ᱛᱟᱹᱠᱤᱱ ᱠᱤᱱ ᱢᱮᱱ ᱮᱫᱟ ᱡᱮ ᱡᱟᱦᱟᱸᱭ ᱥᱟᱱᱛᱟᱲ ᱠᱚᱠᱚ ᱤᱥᱟᱹᱭ ᱠᱟᱱᱟ ᱩᱱᱠᱩ ᱠᱚ ᱠᱷᱟᱹᱛᱤᱨ ᱛᱮᱜᱮ ᱥᱟᱱᱛᱟᱲ ᱥᱟᱶᱛᱟ ᱪᱟᱵᱟᱜ ᱠᱟᱱᱟ ᱥᱮ ᱥᱟᱱᱛᱟᱲ ᱡᱟᱹᱛᱤ ᱪᱟᱵᱟᱜ ᱠᱟᱱᱟ ᱥᱮ ᱥᱟᱱᱛᱟᱲ ᱥᱟᱶᱛᱟ ᱞᱟᱯᱟ ᱞᱩᱸᱰᱟᱹᱜ ᱠᱟᱱᱟ ᱢᱮᱱᱛᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱩᱱᱠᱩ ᱠᱷᱨᱤᱥᱴᱤᱭᱟᱱ ᱜᱮ ᱟᱵᱚ ᱱᱚᱣᱟ ᱥᱟᱱᱛᱟᱲ ᱥᱟᱶᱛᱟ ᱫᱚᱠᱚ ᱥᱚᱞᱚ ᱜᱷᱚᱴᱚᱭᱮᱫᱼᱟ ᱢᱮᱱᱛᱮ ᱤᱧ ᱫᱩᱧ ᱢᱮᱱᱟ᱾ ᱥᱟᱱᱛᱟᱲ ᱡᱷᱚᱛᱚ ᱠᱚ ᱤᱥᱟᱹᱭ ᱪᱟᱵᱟ ᱞᱮᱱᱠᱷᱟᱱ ᱥᱟᱱᱛᱟᱲ ᱡᱟᱹᱛᱤ ᱜᱮ ᱢᱩᱪᱟᱹᱫᱚᱜᱼᱟ᱾ ᱢᱤᱫᱴᱮᱱ ᱡᱟᱹᱛᱤ ᱢᱩᱪᱟᱹᱫᱚᱜᱼᱟ, ᱫᱷᱚᱨᱚᱢ ᱢᱩᱪᱟᱹᱫᱚᱜᱼᱟ, ᱢᱤᱫᱴᱮᱱ ᱠᱟᱞᱪᱟᱨ ᱱᱤᱛᱚᱜ ᱢᱟ ᱞᱟᱹᱭ ᱞᱮᱠᱷᱟᱱ ᱱᱚᱣᱟ ᱵᱷᱟᱥᱟ ᱢᱩᱪᱟᱹᱫᱚᱜᱼᱟ᱾ ᱫᱤᱥᱚᱢ ᱡᱟᱠ ᱛᱮ ᱡᱟᱦᱟᱸ ᱠᱮᱞᱮᱱᱰᱟᱨ ᱡᱩᱛ ᱟᱠᱟᱱᱟ, ᱚᱱᱟ ᱡᱩᱫᱤ ᱵᱟᱯᱮ ᱢᱟᱱᱟᱣ ᱵᱟᱛᱟᱣᱟ, ᱛᱚᱵᱮ ᱠᱷᱟᱱ ᱫᱚ ᱱᱟᱜ ᱟᱯᱮ ᱫᱚ ᱥᱟᱶᱛᱟ ᱵᱟᱹᱭᱨᱤ ᱞᱮᱠᱟ ᱯᱮ ᱢᱚᱱᱮᱜ ᱠᱟᱱᱟ᱾ ᱩᱱᱠᱩ ᱠᱚᱜᱮ ᱦᱚᱭᱛᱳ ᱟᱵᱚᱨᱮᱱ ᱥᱟᱶᱛᱟ ᱜᱟᱸᱰᱟᱨ ᱞᱮᱠᱟ ᱫᱚ ᱤᱧ ᱫᱩᱧ ᱢᱚᱱᱮ ᱠᱚᱣᱟ᱾ ᱡᱮᱦᱮᱛᱩ ᱵᱷᱟᱨᱚᱛ ᱡᱟᱠᱟᱛ, ᱤᱧ ᱫᱚ ᱱᱚᱵᱤᱱ ᱢᱩᱨᱢᱩ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱨᱟᱢ ᱢᱩᱨᱢᱩ ᱤᱭᱩᱴᱤᱭᱩᱵ ᱪᱮᱱᱮᱞ ᱫᱤᱭᱟᱛᱮ᱾ ᱛᱚ ᱨᱟᱢ ᱢᱩᱨᱢᱩ ᱤᱭᱩᱴᱤᱭᱩᱵ ᱪᱮᱱᱮᱞ ᱨᱮ ᱱᱤᱛ ᱢᱤᱫ ᱵᱷᱤᱰᱤᱭᱳ ᱦᱮᱡ ᱟᱠᱟᱱᱟ, ᱡᱟᱦᱟᱸ ᱫᱚ ᱥᱟᱶᱛᱟ ᱧᱩᱛᱩᱢ ᱛᱮ, ᱡᱟᱦᱟᱸ ᱨᱮᱫᱚ ᱠᱚ ᱫᱮᱠᱷᱟᱣ ᱦᱚᱪᱚ ᱠᱟᱫᱟ ᱡᱮ ᱱᱤᱛ ᱪᱮᱫ ᱞᱮᱠᱟ ᱥᱟᱶᱛᱟ ᱵᱚᱫᱚᱞ ᱟᱠᱟᱱᱟ ᱥᱮ ᱪᱮᱫ ᱞᱮᱠᱟ ᱥᱟᱶᱛᱟ ᱨᱮ ᱮᱴᱟᱜ ᱮᱴᱟᱜ ᱡᱤᱱᱤᱥ ᱠᱚ ᱵᱚᱞᱚ ᱟᱠᱟᱱᱟ, ᱡᱮᱢᱚᱱ ᱫᱚ ᱦᱳᱞᱤ ᱯᱩᱨᱱᱤᱢᱟ, ᱰᱟᱵᱩᱝ, ᱪᱷᱟᱯᱨᱤ, ᱱᱚᱣᱟ ᱠᱚ ᱥᱟᱱᱟᱢᱟᱜ ᱠᱚ ᱫᱮᱠᱷᱟᱣ ᱦᱚᱪᱚ ᱠᱟᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱮᱜᱳ, ᱚᱠᱟᱭᱮᱱᱟᱢ? ᱛᱩᱲᱤ ᱥᱩᱱᱩᱢ ᱠᱟᱹᱴᱤᱡ ᱟᱹᱜᱩᱭ ᱢᱮᱥᱮ, ᱛᱤᱨᱭᱳ ᱨᱤᱧ ᱚᱡᱚᱜᱟᱜ ᱛᱤᱧᱟ᱾ ᱫᱮ᱾ ᱱᱟᱜᱼᱟᱭ ᱥᱩᱱᱩᱢᱤᱧ ᱟᱹᱜᱩᱣᱟᱫ ᱢᱮᱭᱟ᱾ ᱮᱜᱳ, ᱠᱤᱢᱤᱱ ᱢᱮ ᱫᱚ ᱚᱠᱟᱭᱮᱱᱟᱭ? ᱛᱮᱦᱮᱧ ᱫᱚ ᱵᱟᱦᱟ ᱵᱟᱥᱠᱮ ᱞᱟᱜᱽᱲᱮ ᱵᱚᱱ ᱮᱱᱮᱡᱼᱟ᱾ ᱞᱚᱜᱚᱱ ᱧᱚᱜ ᱫᱟᱠᱟ ᱩᱛᱩ ᱤᱥᱤᱱ ᱢᱮᱛᱟᱭ ᱢᱮ᱾ ᱦᱳᱭ, ᱠᱤᱢᱤᱱ ᱫᱚ ᱤᱧᱤᱡ ᱜᱮ, ᱟᱢᱤᱡ ᱫᱚ ᱵᱟᱝ᱾ ᱢᱟᱨᱟᱢᱵᱟ, ᱢᱟᱨᱟᱢᱵᱟ, ᱱᱚᱣᱟ ᱴᱟᱢᱟᱠ ᱠᱚᱫᱚ ᱚᱠᱟ ᱨᱮᱞᱮ ᱫᱚᱦᱚᱭᱟ? ᱞᱟᱹᱭ ᱟᱞᱮ ᱢᱮ᱾ ᱟᱨᱮ, ᱮᱭᱟ, ᱴᱟᱢᱟᱠ ᱛᱩᱢᱫᱟᱜ ᱫᱚ ᱪᱮᱫᱟᱜ ᱯᱮ ᱟᱹᱜᱩ ᱠᱮᱫᱟᱭᱟ? ᱛᱮᱦᱮᱧ ᱫᱚ ᱵᱟᱦᱟ ᱵᱟᱥᱠᱮ, ᱛᱮᱦᱮᱧ ᱟᱠᱷᱲᱟ ᱨᱮ ᱞᱟᱜᱽᱲᱮ ᱵᱚᱱ ᱮᱱᱮᱡ ᱫᱚ᱾ ᱞᱟᱜᱽᱲᱮ ᱢᱟᱜᱽᱲᱮ ᱫᱚ ᱵᱟᱝ ᱢᱟᱨᱟᱢᱵᱟ, ᱛᱮᱦᱮᱧ ᱫᱚ ᱰᱤᱡᱮ ᱮᱱᱮᱡ ᱦᱩᱭᱩᱜᱼᱟ, ᱰᱤᱡᱮ᱾ ᱪᱮᱫ ᱮᱢ ᱞᱟᱹᱭ ᱠᱮᱜᱼᱟ? ᱰᱤᱡᱮ? ᱭᱟ, ᱟᱞᱮᱭᱤᱡ ᱦᱟᱲᱟᱢ ᱫᱚ ᱚᱱᱟ ᱰᱤᱡᱮ ᱢᱤᱡᱮ ᱠᱚᱫᱚ ᱵᱟᱭ ᱵᱩᱡᱷᱟᱹᱣᱟᱭ᱾ ᱵᱟᱹᱵᱩ, ᱮᱸᱜᱟᱛᱮ ᱥᱟᱶᱛᱟ ᱥᱚᱢᱟᱡᱽ ᱫᱚ ᱡᱷᱚᱛᱚ ᱯᱮ ᱰᱟᱢᱟ ᱰᱳᱞ ᱪᱟᱵᱟ ᱠᱮᱫᱟ ᱟᱯᱮ ᱫᱚ᱾ ᱜᱚᱲᱚᱢᱵᱟ, ᱱᱚᱰᱮ ᱟᱢᱟᱜ ᱴᱟᱢᱟᱠ ᱰᱟᱢᱟᱰᱳᱞᱚᱜ ᱠᱟᱱ ᱛᱟᱢᱟ, ᱚᱠᱟ ᱨᱮᱞᱮ ᱫᱚᱦᱚᱭᱟ ᱞᱟᱹᱭ ᱟᱞᱮ ᱢᱮ᱾ ᱚᱠᱟᱨᱮ ᱟᱫᱚ ᱯᱮ ᱫᱚᱦᱚᱭᱟ ᱮᱸᱜᱟᱛᱮ? ᱢᱟ ᱱᱚᱣᱟ ᱨᱟᱪᱟ ᱠᱚᱨᱮ ᱜᱮ ᱫᱚᱦᱚ ᱜᱤᱰᱤ ᱠᱟᱜ ᱯᱮ᱾ ᱛᱚ ᱱᱚᱣᱟ ᱵᱷᱤᱰᱤᱭᱳ ᱟᱹᱰᱤ ᱜᱮ ᱱᱟᱯᱟᱭ ᱦᱩᱭ ᱠᱟᱱ ᱛᱟᱵᱚᱱᱟ᱾ ᱡᱩᱫᱤ ᱯᱩᱭᱞᱩ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ, ᱥᱟᱱᱟᱢᱟᱜ ᱵᱚᱱ ᱵᱟᱲᱟᱭ ᱫᱟᱲᱮᱭᱟᱜᱼᱟ᱾ ᱛᱚ ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮᱫ ᱚᱵᱚᱥᱥᱳᱭ ᱧᱮᱞ ᱛᱟᱵᱚᱱ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱯᱷᱟᱞᱛᱩ ᱠᱟᱛᱷᱟ ᱨᱤᱴᱟᱨᱱᱥ ᱤᱭᱩᱴᱤᱭᱩᱵ ᱪᱮᱱᱮᱞ ᱫᱤᱭᱟᱛᱮ᱾ ᱛᱚ ᱯᱷᱟᱞᱛᱩ ᱠᱟᱛᱷᱟ ᱨᱤᱴᱟᱨᱱᱥ ᱤᱭᱩᱴᱤᱭᱩᱵ ᱪᱮᱱᱮᱞ ᱨᱮ ᱱᱤᱛ ᱯᱚᱨᱟᱭᱱᱤ ᱥᱚᱨᱮᱱ ᱫᱤᱭᱟᱛᱮ ᱢᱤᱫᱴᱟᱝ ᱨᱳᱥᱴᱤᱝ ᱵᱷᱤᱰᱤᱭᱳ ᱦᱮᱡ ᱟᱠᱟᱱᱟ᱾ ᱛᱚ ᱱᱚᱣᱟ ᱠᱚ ᱤᱫᱤ ᱠᱟᱛᱮ ᱜᱮ ᱯᱷᱟᱞᱛᱩ ᱠᱟᱛᱷᱟ ᱟᱡᱟᱜ ᱤᱱᱥᱴᱟᱜᱨᱟᱢ ᱨᱮᱦᱚᱸ ᱢᱤᱫ ᱵᱷᱤᱰᱤᱭᱳᱭ ᱟᱯᱞᱳᱰ ᱟᱠᱟᱫᱟᱭ, ᱡᱟᱦᱟᱸ ᱨᱮᱫᱚ ᱱᱚᱣᱟᱴᱟᱜ ᱮ ᱢᱮᱱ ᱦᱚᱪᱚᱭᱮᱫᱟ᱾ ᱭᱟ, ᱱᱚᱰᱮ ᱫᱚ ᱪᱮᱫ ᱮᱢ ᱪᱤᱠᱟᱹᱭᱟ? ᱯᱷᱟᱞᱛᱩ ᱠᱟᱛᱷᱟ ᱨᱤᱴᱟᱨᱱ ᱵᱷᱤᱰᱤᱭᱳ ᱦᱮᱡ ᱟᱠᱟᱱ ᱫᱚ, ᱪᱟᱞᱟᱜ ᱛᱮ ᱧᱮᱞ ᱢᱮ᱾ ᱭᱟ, ᱛᱮᱦᱮᱧ ᱢᱟ ᱨᱳᱵᱵᱟᱨ ᱦᱚᱸ ᱵᱟᱝ ᱠᱟᱱ ᱫᱚ, ᱥᱳᱢᱵᱟᱨ ᱫᱚ᱾ ᱭᱟ, ᱥᱳᱢᱵᱟᱨ ᱠᱟᱱ ᱨᱮᱦᱚᱸ ᱟᱢ ᱪᱟᱞᱟᱜ ᱛᱮ ᱧᱮᱞ ᱢᱮᱥᱮ, ᱯᱚᱨᱟᱭᱱᱤ ᱯᱨᱮᱜᱱᱮᱱᱴ ᱟᱠᱟᱱᱟᱭ, ᱵᱷᱤᱰᱤᱭᱳ ᱦᱮᱡ ᱟᱠᱟᱱᱟ᱾ ᱯᱚᱨᱟᱭᱱᱤ ᱯᱨᱮᱜᱱᱮᱱᱴ ᱟᱠᱟᱱᱟᱭ? ᱟᱫᱚ? ᱵᱟᱵᱟ, ᱦᱟᱯᱮ ᱦᱟᱯᱮ ᱛᱟᱦᱞᱮ ᱧᱮᱞ ᱞᱮᱜᱮ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ ᱱᱤᱭᱩᱡᱽ ᱵᱷᱮᱡᱟ ᱥᱟᱱᱟᱭᱮᱫ ᱵᱚᱱᱟ, ᱰᱤᱥᱠᱨᱤᱯᱥᱚᱱ ᱨᱮ ᱤᱧᱟᱹᱜ ᱥᱳᱥᱟᱞ ᱢᱤᱰᱤᱭᱟ ᱨᱮᱱᱟᱜ ᱞᱤᱝᱠ ᱢᱮᱱᱟᱜᱼᱟ, ᱚᱸᱰᱮ ᱠᱷᱚᱱᱟᱜ ᱥᱮᱱ ᱠᱟᱛᱮ ᱯᱮ ᱵᱷᱮᱡᱟ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾